ᱥᱟᱱᱟᱢ ᱠᱚᱜᱮ ᱡᱚᱦᱟᱨ᱾ ᱛᱮᱦᱮᱧ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱟᱡᱟᱨ ᱨᱮ ᱛᱮᱦᱮᱧ ᱡᱟᱦᱟᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱢᱮᱱᱟᱜᱼᱟ, ᱚᱱᱟ ᱡᱟᱭᱜᱟ ᱨᱮ ᱢᱮᱱᱟᱜ ᱵᱚᱱᱟ᱾ ᱛᱮᱦᱮᱧ ᱱᱚᱣᱟ ᱡᱟᱭᱜᱟ ᱨᱮ ᱢᱤᱫ ᱜᱚᱢᱠᱮ ᱛᱤᱠᱤᱱ ᱵᱚᱱ ᱧᱟᱢ ᱟᱠᱟᱫ ᱠᱤᱱᱟ, ᱩᱱᱠᱤᱱᱟᱜ ᱜᱚᱢᱠᱮ ᱛᱤᱠᱤᱱᱟᱜ ᱩᱯᱨᱩᱢ ᱵᱚ ᱤᱫᱤ ᱞᱮᱜᱮ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱧᱩᱛᱩᱢ ᱫᱚ ᱛᱟᱹᱞᱤᱧ ᱱᱟᱦᱟᱜ ᱫᱩᱠᱷᱩᱨᱟᱢ ᱢᱩᱨᱢᱩ, ᱡᱟᱢᱫᱟᱯᱤᱲ, ᱟᱹᱛᱩ ᱫᱚ ᱱᱟᱦᱟᱜ ᱢᱚᱫᱷᱩᱯᱩᱨ᱾ ᱟᱪᱪᱷᱟ, ᱱᱟᱯᱟᱭ ᱜᱮ ᱜᱚᱢᱠᱮ᱾ ᱜᱚᱢᱠᱮ, ᱟᱹᱵᱤᱱ ᱥᱚᱝᱵᱤᱫᱷᱟᱱ ᱤᱫᱤᱛᱮ ᱟᱹᱰᱤᱜᱟᱱ ᱠᱟᱛᱷᱟ ᱵᱤᱱ ᱵᱟᱲᱟᱭᱟ ᱢᱮᱱᱛᱮ ᱟᱹᱞᱤᱧ ᱥᱳᱥᱟᱞ ᱢᱤᱰᱤᱭᱟ ᱠᱚᱨᱮ ᱞᱤᱧ ᱧᱮᱞ ᱟᱠᱟᱫᱼᱟ, ᱥᱟᱶᱛᱮ ᱟᱹᱵᱤᱱᱟᱜ ᱥᱴᱮᱡᱽ ᱯᱨᱳᱜᱨᱟᱢ ᱠᱚᱨᱮ, ᱡᱟᱦᱟᱸ ᱢᱤᱴᱤᱝ ᱠᱚᱨᱮ, ᱢᱤᱫᱩᱱ ᱠᱚᱨᱮ ᱵᱤᱱ, ᱯᱨᱳᱜᱨᱟᱢ ᱠᱚᱨᱮ ᱵᱤᱱ ᱞᱟᱹᱭᱟ ᱡᱮ ᱵᱟᱝ ᱥᱚᱝᱵᱤᱫᱷᱟᱱ ᱨᱮᱱᱟᱜ ᱚᱫᱷᱤᱠᱟᱨ ᱤᱫᱤ ᱠᱟᱛᱮᱫ᱾ ᱛᱚᱵᱮ ᱢᱤᱫᱴᱟᱝ ᱠᱟᱛᱷᱟ ᱛᱮᱦᱮᱧ ᱵᱤᱱ ᱞᱟᱹᱭᱟ, ᱥᱚᱝᱵᱤᱫᱷᱟᱱ ᱨᱮᱱᱟᱜ 350 ᱮ ᱟᱭᱤᱱ ᱫᱚ ᱟᱹᱫᱤᱵᱟᱹᱥᱤ ᱠᱚ ᱞᱟᱹᱜᱤᱫ ᱪᱮᱫ ᱟᱭᱤᱱ ᱠᱟᱱᱟ, ᱱᱚᱣᱟ ᱵᱤᱱ ᱞᱟᱹᱭᱟ? ᱥᱚᱝᱵᱤᱫᱷᱟᱱ ᱨᱮ ᱡᱟᱦᱟᱸ ᱚᱞ ᱟᱠᱟᱱᱟ ᱛᱟᱵᱚᱱ 350 ᱮ, ᱥᱚᱝᱵᱤᱫᱷᱟᱱ ᱢᱟ ᱡᱚᱛᱚ ᱦᱚᱲ ᱜᱮ ᱵᱟᱲᱟᱭ ᱫᱚᱨᱠᱟᱨ ᱠᱟᱱ ᱜᱮᱭᱟ᱾ ᱮᱱ ᱨᱮᱦᱚᱸ ᱵᱟᱲᱟᱭ ᱟᱠᱟᱫ ᱛᱩᱞᱩᱡ, ᱵᱩᱦᱤ ᱢᱮᱱᱟᱜ ᱟᱠᱟᱫ ᱛᱩᱞᱩᱡ, ᱯᱟᱞᱮ ᱛᱚ ᱡᱚᱛᱚ ᱯᱨᱤᱥᱴᱷᱟ ᱵᱟᱵᱚᱱ ᱩᱞᱴᱟᱹᱣ ᱧᱟᱢ ᱟᱠᱟᱫᱼᱟ᱾ ᱛᱚ ᱢᱮᱱ ᱫᱚ ᱱᱚᱣᱟ ᱜᱟᱱᱚᱜᱼᱟ ᱡᱮ ᱛᱮᱦᱮᱧ 350 ᱮ ᱫᱚ ᱛᱟᱵᱚᱱ ᱟᱭᱳ ᱟᱲᱟᱝ ᱛᱮ ᱯᱨᱟᱛᱷᱚᱢᱤᱠ ᱥᱛᱚᱨ ᱡᱟᱦᱟᱸ ᱪᱮ ᱱᱟᱦᱟᱜ ᱮᱛᱚᱦᱚᱵ ᱥᱮᱪᱮᱫ ᱫᱚ ᱟᱭᱳ ᱟᱲᱟᱝ ᱛᱮᱵᱚ ᱥᱮᱪᱮᱫᱚᱜᱼᱟ ᱢᱮᱱᱛᱮ ᱱᱚᱣᱟ ᱵᱮᱵᱚᱥᱛᱷᱟ ᱢᱮᱱᱟᱜᱼᱟ᱾ ᱛᱚ ᱚᱱᱟ ᱢᱮᱱᱛᱮ ᱟᱹᱞᱤᱧ ᱥᱟᱱᱟᱢ ᱟᱵᱚ ᱥᱟᱱᱛᱟᱲ ᱵᱤᱨᱟᱹᱫ ᱨᱤᱱ ᱦᱚᱲ, ᱠᱷᱟᱥ ᱠᱟᱛᱮ ᱡᱮᱦᱮᱛᱩ ᱛᱟᱠᱚ ᱚᱞ ᱪᱤᱠᱤ ᱮᱭᱤᱴ ᱥᱤᱰᱩᱞ ᱨᱮ ᱢᱟᱱᱱᱚᱛᱟᱭ ᱧᱟᱢ ᱟᱠᱟᱫ, ᱛᱚ ᱛᱮᱦᱮᱧ 350 ᱮ ᱤᱫᱤ ᱠᱟᱛᱮ ᱥᱚᱨᱠᱟᱨ ᱢᱟᱱᱱᱚᱛᱟ ᱮᱢ ᱟᱠᱟᱫᱼᱟ ᱪᱮ ᱵᱟᱝᱟ? ᱡᱩᱫᱤ ᱮᱢ ᱟᱠᱟᱫᱼᱟᱭ, ᱚᱠᱟ ᱞᱮᱠᱟ ᱨᱩᱯ ᱛᱮ ᱮᱢ ᱟᱠᱟᱫᱼᱟᱭ, ᱚᱱᱟ ᱜᱮ ᱛᱟᱵᱚᱱ ᱫᱮᱥ ᱦᱚᱲ ᱫᱤᱥᱚᱢ ᱦᱚᱲ ᱛᱟᱞᱟᱨᱮ ᱟᱹᱞᱤᱧ ᱡᱟᱦᱟᱸ ᱛᱤᱱᱟᱹᱜ ᱞᱤᱧ ᱵᱟᱲᱟᱭᱟ, ᱚᱱᱟ ᱡᱤᱱᱤᱥ ᱠᱚᱞᱤᱧ ᱞᱟᱹᱭ ᱥᱟᱰᱮᱭᱟ ᱡᱮ ᱟᱵᱚ ᱳᱰᱤᱥᱟ ᱥᱚᱨᱠᱟᱨ 1992 ᱨᱮ 30ᱴᱤ ᱢᱟᱥᱴᱚᱨ ᱵᱟᱦᱟᱞ ᱞᱟᱹᱜᱤᱫ ᱛᱮ ᱯᱳᱥᱴ ᱚᱰᱚᱠ ᱞᱮᱫ ᱛᱟᱦᱮᱸᱫ᱾ ᱚᱱᱟᱨᱮ ᱟᱵᱚᱨᱮᱱ ᱢᱟᱥᱴᱚᱨ ᱠᱚ ᱡᱟᱦᱟᱸ ᱛᱤᱱᱟᱹᱜ ᱚᱞᱪᱤᱠᱤ ᱠᱚ ᱵᱟᱲᱟᱭ ᱛᱟᱦᱮᱸᱫ, ᱩᱱᱠᱩ ᱠᱚ ᱵᱟᱦᱟᱞ ᱟᱠᱟᱱᱟ᱾ ᱟᱨ ᱩᱱᱠᱩ ᱫᱚ ᱱᱚᱣᱟ ᱦᱤᱥᱟᱹᱵ ᱛᱮᱠᱚ ᱵᱟᱦᱟᱞ ᱟᱠᱟᱱᱟ, ᱟᱹᱰᱤᱜᱟᱱ ᱦᱚᱲ ᱵᱟᱵᱚᱱ ᱵᱟᱲᱟᱭᱟ ᱡᱮ ᱚᱸᱰᱮ ᱚᱞ ᱵᱩᱴᱟᱹ ᱟᱠᱟᱱᱟ ᱥᱟᱱᱛᱟᱲᱤ ᱵᱷᱟᱥᱟ ᱛᱮ ᱚᱞᱪᱤᱠᱤ ᱞᱤᱯᱤ ᱛᱮ ᱚᱞᱚᱜᱚᱜ ᱞᱟᱹᱜᱤᱫ ᱩᱱᱠᱩ ᱫᱚᱠᱚ ᱵᱟᱦᱟᱞ ᱟᱠᱟᱱᱟ᱾ ᱵᱟᱦᱟᱞ ᱠᱟᱛᱮ ᱟᱹᱞᱤᱧᱟᱜ ᱡᱟᱦᱟᱸ ᱛᱤᱱᱟᱹᱜ ᱵᱟᱲᱟᱭ, ᱩᱱᱠᱩ ᱠᱚᱠᱚ ᱨᱤᱴᱟᱭᱟᱨ ᱪᱟᱵᱟᱭᱮᱱ ᱜᱮᱭᱟ᱾ ᱮᱱ ᱨᱮᱦᱚᱸ ᱟᱵᱚ ᱥᱟᱱᱛᱟᱲ ᱵᱤᱨᱟᱹᱫ ᱨᱤᱱ ᱦᱚᱲ ᱥᱚᱨᱠᱟᱨ ᱵᱟᱭ ᱠᱟᱹᱢᱤ ᱠᱟᱱᱟ ᱢᱮᱱᱛᱮ ᱵᱚᱱᱫ ᱠᱮᱜᱼᱟ ᱵᱚᱱ, ᱵᱞᱚᱠ ᱵᱚᱱ ᱵᱚᱱᱫ ᱠᱮᱜᱼᱟ, ᱯᱚᱧᱪᱟᱭᱮᱛ ᱠᱷᱚᱱ ᱮᱦᱚᱵ ᱠᱟᱛᱮ ᱨᱟᱡᱽᱡᱚ ᱫᱷᱟᱹᱨᱤᱡ ᱵᱚᱱ ᱵᱚᱱᱫ ᱠᱮᱜᱼᱟ᱾ ᱥᱚᱨᱠᱟᱨᱮ ᱴᱷᱤᱠᱟᱹ ᱠᱮᱜᱼᱟᱭ, ᱡᱚᱠᱷᱚᱱ ᱱᱚᱣᱟ ᱴᱨᱟᱭᱮᱞ ᱞᱮ ᱮᱢ ᱞᱮᱫ ᱛᱟᱦᱮᱸ ᱫᱚ 30ᱴᱤ ᱢᱟᱥᱴᱚᱨ ᱵᱟᱦᱟᱞ ᱞᱮᱫ ᱠᱚ ᱛᱟᱦᱮᱱ ᱚᱞ ᱪᱤᱠᱤ ᱵᱷᱟᱥᱟ ᱟᱨ ᱚᱞ ᱪᱤᱠᱤ ᱞᱤᱯᱤ ᱛᱮ ᱚᱞᱚᱜ ᱞᱟᱹᱜᱤᱫ ᱛᱮ, ᱥᱟᱱᱛᱟᱲ ᱟᱹᱛᱩ ᱨᱮᱜᱮ ᱮᱢᱟᱫ ᱠᱚ ᱛᱟᱦᱮᱱ᱾ ᱢᱮᱱᱠᱷᱟᱱ ᱱᱩᱠᱩ ᱦᱚᱲ ᱟᱠᱚᱨᱤᱱ ᱦᱚᱲ ᱦᱚᱲᱮ ᱠᱚ ᱢᱟᱥᱴᱚᱨ ᱟᱠᱟᱱᱟ, ᱟᱠᱚ ᱟᱹᱛᱩ ᱨᱮᱜᱮ ᱢᱮᱱᱟᱜ ᱠᱚᱣᱟ᱾ ᱮᱱᱠᱷᱟᱱ ᱱᱩᱠᱩ ᱦᱚᱲ ᱪᱮᱫ ᱠᱷᱟᱹᱛᱤᱨ ᱥᱟᱱᱛᱟᱲ ᱛᱮ ᱵᱟᱠᱚ ᱚᱞᱚᱜ ᱠᱟᱱᱟ? ᱚᱱᱟ ᱠᱷᱟᱹᱛᱤᱨ ᱛᱮ ᱥᱚᱨᱠᱟᱨᱮ ᱴᱷᱤᱠᱟᱹ ᱠᱮᱜᱼᱟᱭ, ᱯᱨᱚᱛᱷᱚᱢ ᱱᱩᱠᱩ ᱥᱟᱱᱛᱟᱲ ᱛᱮ ᱚᱞᱚᱜ ᱞᱟᱹᱜᱤᱫ ᱛᱮ ᱢᱚᱵᱤᱞᱟᱭᱡᱚᱨ ᱤᱧ ᱫᱚᱦᱚ ᱠᱚᱣᱟ᱾ ᱚᱱᱟ ᱠᱷᱟᱹᱛᱤᱨ ᱛᱮ ᱥᱚᱨᱠᱟᱨ ᱪᱮᱫ ᱮ ᱪᱤᱠᱟᱹ ᱠᱮᱜᱼᱟᱭ? 2007 ᱥᱟᱞᱮ ᱨᱮ 100ᱴᱤ ᱚᱞ ᱪᱤᱠᱤ ᱢᱚᱵᱤᱞᱟᱭᱡᱟᱨ, ᱚᱞ ᱪᱤᱠᱤ ᱢᱚᱵᱤᱞᱟᱭᱡᱟᱨ ᱦᱤᱥᱟᱹᱵ ᱛᱮ 100ᱴᱤ ᱢᱟᱥᱴᱚᱨ 100ᱴᱤ ᱥᱟᱱᱛᱟᱲ ᱟᱹᱛᱩ ᱨᱮ ᱥᱟᱱᱛᱟᱲ ᱠᱚᱜᱮ ᱵᱟᱦᱟᱞ ᱠᱮᱫ ᱠᱚᱣᱟᱭ, ᱡᱮ ᱯᱨᱚᱛᱷᱚᱢ ᱠᱚ ᱢᱚᱵᱤᱞᱟᱭᱤᱡᱚᱜ ᱢᱟ, ᱟᱠᱚᱨᱤᱱ ᱦᱚᱲ ᱥᱟᱱᱛᱟᱲ ᱠᱚᱢᱩᱱᱤᱴᱤ ᱨᱤᱱ ᱦᱚᱲ ᱠᱚ ᱢᱚᱵᱤᱞᱟᱭᱤᱡᱚᱜ ᱢᱟ, ᱚᱞ ᱪᱤᱠᱤ ᱠᱚᱢᱩᱱᱤᱴᱤ ᱦᱚᱲ ᱠᱚ ᱢᱚᱵᱤᱞᱟᱭᱤᱡᱚᱜ ᱢᱟ, ᱢᱚᱵᱤᱞᱟᱭᱤᱡ ᱠᱟᱛᱮ ᱥᱟᱱᱛᱟᱲ ᱛᱮ ᱚᱞᱚᱜ ᱞᱟᱹᱜᱤᱫ ᱠᱚ ᱨᱤᱠᱟᱹᱭ ᱢᱟ ᱢᱮᱱᱛᱮ ᱢᱚᱵᱤᱞᱟᱭᱡᱚᱨ ᱮ ᱱᱤᱡᱩᱠᱛᱤ ᱠᱮᱫ ᱠᱚᱣᱟᱭ᱾ ᱮᱱᱦᱚᱸ ᱟᱵᱚ ᱟᱨᱦᱚᱸ ᱵᱚᱱᱫ ᱫᱚ ᱵᱟᱵᱚᱱ ᱠᱚᱢ ᱞᱟᱜ ᱜᱮᱭᱟ᱾ ᱵᱞᱚᱠ ᱵᱚᱱᱫ, ᱥᱟᱵ ᱰᱤᱵᱷᱤᱡᱚᱱ ᱵᱚᱱᱫ, ᱳᱰᱤᱥᱟ ᱵᱚᱱᱫ, ᱮᱢᱟᱱ ᱵᱚᱱᱫ ᱠᱚ ᱵᱚᱱ ᱰᱟᱠᱮ ᱠᱮᱜᱼᱟ᱾ ᱥᱚᱨᱠᱟᱨ ᱟᱨᱦᱚᱸᱭ ᱢᱮᱱ ᱠᱮᱜᱼᱟᱭ, ᱰᱟᱭᱨᱮᱠᱴ ᱤᱧ ᱯᱳᱥᱴᱤᱝ ᱞᱟᱜ ᱠᱚ ᱛᱟᱦᱮᱱ 1992 ᱨᱮ, ᱩᱱᱠᱩ ᱦᱚᱸ ᱵᱟᱠᱚ ᱯᱟᱲᱦᱟᱣ ᱞᱮᱫ ᱠᱚᱣᱟ᱾ ᱢᱚᱵᱤᱞᱟᱭᱡᱚᱨ ᱱᱤᱡᱩᱠᱛᱤ ᱠᱮᱫ ᱠᱚᱣᱟ᱾ ᱢᱚᱵᱤᱞᱟᱭᱡᱚᱨ ᱦᱚᱸ ᱱᱚᱣᱟ ᱡᱤᱱᱤᱥ ᱥᱟᱱᱛᱟᱲ ᱵᱤᱨᱳᱫᱷ ᱨᱮ ᱵᱟᱠᱚ ᱥᱮᱴᱮᱨ ᱞᱟᱜᱼᱟ᱾ ᱥᱚᱨᱠᱟᱨᱮ ᱴᱷᱤᱠᱟᱹ ᱠᱮᱫ ᱮᱱᱠᱷᱟᱱ ᱪᱮᱫ ᱞᱮᱠᱟ ᱦᱤᱥᱟᱹᱵ ᱠᱷᱟᱱ ᱥᱟᱱᱛᱟᱲ ᱦᱚᱲ ᱠᱚ ᱚᱞᱪᱤᱠᱤ ᱛᱮᱠᱚ ᱯᱟᱲᱦᱟᱜᱼᱟ᱾ ᱚᱱᱟ ᱠᱷᱟᱹᱛᱤᱨ ᱛᱮ 2014 ᱥᱟᱞᱮ ᱨᱮ ᱢᱩᱞᱴᱤ ᱞᱤᱝᱜᱩᱣᱟᱞ ᱮᱡᱩᱠᱮᱥᱚᱱ, ᱡᱟᱦᱟᱸ ᱪᱮ MLE ᱵᱚ ᱢᱮᱛᱟᱣ ᱠᱟᱱᱟ, ᱵᱚᱦᱩᱵᱷᱟᱥᱤ ᱥᱤᱠᱠᱷᱚᱠ ᱠᱚ ᱥᱟᱱᱛᱟᱲ ᱠᱚᱜᱮ ᱥᱟᱱᱛᱟᱲ ᱟᱹᱛᱩ ᱨᱮ 503 ᱜᱚᱴᱟᱝ ᱢᱟᱥᱴᱚᱨᱮ ᱵᱟᱦᱟᱞ ᱠᱮᱫ ᱠᱚᱣᱟᱭ᱾ ᱮᱱᱦᱚᱸ ᱟᱵᱚᱣᱟᱜ ᱵᱚᱱᱫ ᱫᱚ ᱱᱤᱛ ᱵᱷᱳᱨ ᱵᱚᱱᱫ ᱪᱟᱹᱞᱩ ᱟᱠᱟᱱ ᱜᱮᱭᱟ᱾ ᱟᱨ ᱵᱚᱱ ᱫᱟᱹᱵᱤᱭᱮᱫᱼᱟ ᱡᱮ ᱥᱚᱨᱠᱟᱨ ᱟᱞᱮ ᱚᱞᱪᱤᱠᱤ ᱢᱟᱱᱚᱛ ᱵᱟᱭ ᱵᱟᱛᱟᱣᱮᱫᱼᱟ, ᱵᱟᱭ ᱢᱟᱱᱟᱣᱮᱫᱼᱟ, 8th schedule ᱨᱮ ᱢᱟᱱᱱᱚᱛᱟ ᱧᱟᱢ ᱠᱟᱛᱮ ᱨᱮᱦᱚᱸ ᱥᱚᱨᱠᱟᱨ ᱴᱷᱮᱱ ᱡᱚᱠᱷᱚᱱ ᱱᱚᱣᱟ ᱫᱟᱹᱵᱤ ᱟᱵᱚ ᱵᱟᱨᱚᱢᱵᱟᱨ ᱵᱚ ᱫᱟᱹᱵᱤᱭᱮᱫᱼᱟ, ᱥᱚᱨᱠᱟᱨᱮ ᱢᱮᱱ ᱠᱚᱜᱼᱟ ᱥᱟᱱᱛᱟᱲ ᱠᱚ 92 ᱨᱮᱦᱚᱸ ᱰᱟᱭᱨᱮᱠᱴ ᱤᱧ ᱯᱳᱥᱴᱤᱝ ᱠᱮᱫ ᱠᱚᱣᱟ, ᱟᱠᱚ ᱞᱟᱹᱜᱤᱫ ᱛᱮ ᱢᱚᱵᱤᱞᱟᱭᱡᱚᱨ 100 ᱡᱚᱱ ᱱᱤᱡᱩᱠᱛᱤ ᱠᱮᱫ ᱠᱚᱣᱟ, ᱟᱨᱦᱚᱸ ᱵᱚᱦᱩᱵᱷᱟᱥᱤ ᱥᱤᱠᱠᱷᱚᱠ ᱠᱚ MLE ᱡᱟᱦᱟᱱᱟᱜ ᱩᱱᱠᱩ 503ᱴᱤ ᱱᱤᱡᱩᱠᱛᱤ ᱠᱮᱫ ᱠᱚᱣᱟ, ᱮᱱ ᱨᱮᱦᱚᱸ ᱱᱩᱠᱩ ᱥᱟᱱᱛᱟᱲ ᱠᱚ ᱪᱮᱫᱟᱜ ᱠᱚ ᱫᱟᱹᱵᱤᱭᱮᱫᱼᱟ ᱡᱮ ᱵᱟᱝᱟ ᱚᱞᱪᱤᱠᱤ ᱪᱮᱫᱟᱜ ᱵᱟᱢ ᱞᱟᱹᱜᱩᱭᱮᱫᱼᱟ ᱥᱚᱨᱠᱟᱨ ᱢᱮᱱᱛᱮ ᱤᱧ ᱴᱷᱮᱱ ᱡᱚᱠᱷᱚᱱ ᱫᱟᱹᱵᱤ ᱦᱤᱡᱩᱜ ᱠᱟᱱᱟ, ᱥᱚᱨᱠᱟᱨ ᱢᱩᱪᱟᱹᱫ ᱨᱮ ᱱᱚᱣᱟᱭ ᱴᱷᱟᱹᱣᱠᱟᱹ ᱠᱮᱜᱼᱟᱭ, 2020 ᱥᱟᱞᱮ ᱨᱮ ᱢᱚᱭᱩᱨᱵᱷᱚᱸᱡᱽ ᱯᱚᱱᱚᱛ ᱨᱮ 1366ᱴᱤ ᱟᱝᱜᱚᱱᱵᱟᱲᱤ ᱨᱮ ᱚᱨᱩᱬᱤᱢᱟ ᱥᱤᱠᱠᱷᱟ ᱢᱮᱱᱛᱮ ᱱᱚᱣᱟᱭ ᱞᱟᱹᱜᱩ ᱟᱠᱟᱫᱼᱟᱭ᱾ ᱚᱱᱟ ᱢᱮᱱᱛᱮ ᱟᱹᱞᱤᱧ ᱥᱟᱱᱟᱢ ᱜᱟᱶᱛᱟ ᱥᱟᱶᱛᱟ ᱨᱤᱱ ᱦᱚᱲ ᱠᱚ ᱞᱤᱧ ᱱᱮᱦᱚᱨ ᱠᱚᱣᱟ, ᱱᱚᱣᱟ ᱠᱚᱢ ᱥᱮ ᱠᱚᱢ ᱜᱟᱶᱛᱟ ᱨᱤᱱ ᱦᱚᱲ ᱵᱟᱲᱟᱭ ᱫᱚᱨᱠᱟᱨ᱾ ᱡᱟᱦᱟᱸ ᱜᱮ ᱟᱵᱚ ᱜᱟᱶᱛᱟ ᱢᱮᱱᱟᱜ ᱵᱚᱱᱟ, ᱩᱱᱠᱩ ᱜᱟᱶᱛᱟ ᱠᱚᱞᱤᱧ ᱱᱮᱦᱚᱨ ᱠᱚᱣᱟ, ᱱᱚᱣᱟ ᱟᱹᱞᱤᱧ ᱡᱟᱦᱟᱸ ᱞᱤᱧ ᱢᱮᱱᱮᱫᱼᱟ, ᱛᱩᱱᱠᱷᱤ ᱛᱚᱞᱟᱥ ᱢᱟ, ᱟᱨ ᱵᱟᱝᱠᱷᱟᱱ ᱱᱚᱣᱟ ᱡᱤᱱᱤᱥ ᱟᱵᱚᱨᱤᱱ ᱦᱚᱲ ᱮᱴᱟᱜ ᱦᱚᱨ ᱛᱮ ᱟᱞᱚᱵᱚᱱ ᱤᱫᱤ ᱠᱚᱢᱟ, ᱟᱞᱚᱵᱚᱱ ᱜᱚᱭᱚᱱ ᱠᱚᱢᱟ᱾ ᱚᱱᱟ ᱠᱟᱛᱮ ᱥᱟᱱᱟᱢ ᱜᱟᱶᱛᱟ ᱠᱚᱧ ᱱᱮᱦᱚᱨ ᱠᱚᱣᱟ ᱡᱮ ᱱᱚᱣᱟ 1992 ᱫᱚ ᱪᱮᱫ ᱠᱟᱱᱟ, 2007 ᱫᱚ ᱪᱮᱫ ᱠᱟᱱᱟ, 2014 ᱫᱚ ᱪᱮᱫ ᱠᱟᱱᱟ, 2020 ᱨᱮ ᱚᱞᱪᱤᱠᱤ ᱤᱫᱤ ᱠᱟᱛᱮ ᱥᱚᱨᱠᱟᱨ ᱪᱮᱫ ᱪᱮᱫ ᱠᱚ ᱠᱟᱹᱢᱤ ᱟᱠᱟᱫᱼᱟᱭ, ᱱᱚᱣᱟ ᱠᱚᱵᱚᱱ ᱵᱟᱰᱟᱭᱟ ᱟᱨ ᱦᱚᱲ ᱴᱷᱮᱱ ᱱᱚᱣᱟ ᱥᱚᱱᱫᱮᱥ ᱵᱚ ᱥᱮᱴᱮᱨᱟ ᱢᱮᱱᱛᱮ ᱥᱟᱱᱟᱢ ᱜᱟᱶᱛᱟ ᱠᱚᱴᱷᱮᱱ ᱟᱹᱞᱤᱧ ᱱᱚᱣᱟ ᱞᱤᱧ ᱱᱮᱦᱚᱨ ᱠᱮᱜᱼᱟ᱾ ᱢᱟ ᱛᱚᱵᱮ᱾ ᱟᱪᱪᱷᱟ, ᱜᱚᱢᱠᱮ, ᱱᱚᱣᱟ ᱱᱤᱛᱚᱜ ᱵᱤᱱ ᱞᱟᱹᱭᱟ, ᱛᱮᱦᱮᱧ ᱡᱩᱫᱤ ᱥᱚᱨᱠᱟᱨ 350A ᱟᱭᱤᱱ ᱢᱟᱱᱟᱣ ᱵᱟᱛᱟᱣᱮᱜᱼᱟ ᱪᱮ ᱵᱟᱭ ᱢᱟᱱᱟᱣ ᱵᱟᱛᱟᱣᱮᱜᱼᱟ? ᱟᱨ ᱡᱩᱫᱤ ᱵᱟᱭ ᱢᱟᱱᱟᱣ ᱵᱟᱛᱟᱣᱮᱜᱼᱟ, ᱤᱱᱟᱹᱠᱷᱟᱱ ᱟᱵᱚ ᱪᱮᱫ ᱪᱮᱠᱟ ᱦᱩᱭ ᱟᱵᱚᱱᱟ? ᱱᱚᱣᱟ ᱤᱫᱤ ᱠᱟᱛᱮᱫ ᱟᱹᱵᱤᱱ ᱠᱤᱪᱷᱩ ᱵᱤᱱ ᱞᱟᱹᱭᱟ᱾ ᱱᱚᱣᱟ ᱨᱮᱦᱚᱸ ᱟᱵᱚᱣᱟᱜ ᱵᱮᱵᱚᱥᱛᱷᱟ ᱢᱮᱱᱟᱜᱼᱟ᱾ ᱡᱩᱫᱤ ᱱᱤᱛᱚᱜ right to education, right to education ᱫᱚ ᱚᱠᱟ ᱠᱷᱚᱱ ᱦᱮᱡ ᱮᱱᱟ? ᱡᱮ ᱵᱟᱝ ᱟᱨᱴᱤᱠᱮᱞ 21A ᱨᱮ ᱚᱞ ᱵᱩᱴᱟᱹ ᱟᱠᱟᱱᱟ ᱠᱚᱢᱯᱟᱞᱥᱟᱨᱤ ᱮᱡᱩᱠᱮᱥᱚᱱ, ᱡᱟᱦᱟᱸ ᱪᱮ 6 ᱠᱷᱚᱱ 14 ᱵᱚᱨᱥᱚ ᱜᱤᱫᱽᱨᱟᱹ ᱫᱚ ᱵᱟᱫᱽᱫᱷᱚᱛᱟ ᱥᱤᱠᱠᱷᱟ ᱵᱷᱤᱛᱨᱤ ᱨᱮᱠᱚ ᱦᱤᱡᱩᱜ ᱠᱟᱱᱟ᱾ ᱵᱟᱫᱽᱫᱷᱚᱛᱟ ᱥᱤᱠᱠᱷᱟ ᱵᱷᱤᱛᱨᱤ ᱨᱮ ᱟᱵᱚ ᱦᱚᱸ ᱥᱠᱩᱞ ᱵᱚᱱ ᱵᱮᱱᱟᱣᱟ᱾ ᱥᱠᱩᱞ ᱮᱱᱠᱷᱟᱱ ᱚᱠᱟ ᱞᱮᱠᱟᱛᱮ ᱦᱤᱥᱟᱹᱵ ᱛᱮᱵᱚᱱ ᱵᱮᱱᱟᱣᱟ, ᱚᱱᱟ ᱦᱚᱸ ᱵᱮᱵᱚᱥᱛᱷᱟ ᱢᱮᱱᱟᱜᱼᱟ᱾ ᱟᱨᱴᱤᱠᱮᱞ 28(2) ᱨᱮ ᱡᱩᱫᱤ ᱵᱚᱱ ᱧᱮᱞᱟ ᱡᱮ ᱟᱵᱚ ᱦᱚᱸ ᱴᱨᱟᱥᱴ ᱵᱮᱱᱟᱣ ᱠᱟᱛᱮ ᱟᱵᱚᱣᱟᱜ ᱪᱤᱠᱤ ᱛᱮ, ᱟᱵᱚᱣᱟᱜ ᱵᱷᱟᱥᱟ ᱛᱮ, ᱟᱵᱚᱣᱟᱜ ᱱᱤᱡᱮ ᱥᱚᱭᱚᱝ ᱥᱟᱥᱤᱛᱚ ᱟᱵᱚ ᱜᱮ ᱥᱠᱩᱞ ᱵᱚᱱ ᱵᱮᱱᱟᱣ ᱫᱟᱲᱮᱭᱟᱜᱼᱟ ᱟᱨ ᱚᱞ ᱪᱤᱠᱤ ᱵᱚᱱ ᱪᱷᱟᱨᱟᱣ ᱫᱟᱲᱮᱭᱟᱜᱼᱟ ᱢᱮᱱᱛᱮ ᱱᱚᱣᱟ ᱫᱚ ᱟᱹᱰᱤ ᱠᱮᱴᱮᱡ ᱥᱟᱺᱦᱤᱡ ᱞᱤᱧ ᱢᱮᱱ ᱫᱚᱦᱚ ᱠᱟᱜ ᱠᱟᱱᱟ᱾ ᱚᱱᱟᱛᱮ ᱫᱚᱦᱲᱟ ᱟᱨᱦᱚᱸ ᱜᱟᱶᱛᱟ ᱠᱚᱞᱤᱧ ᱱᱮᱦᱚᱨ ᱠᱚᱣᱟ ᱡᱮ ᱟᱵᱚ ᱦᱚᱸ ᱟᱨᱴᱤᱠᱮᱞ 21A compulsory education system ᱵᱚ ᱟᱯᱱᱟᱨᱟ, ᱟᱨ ᱡᱟᱦᱟᱸ ᱟᱨᱴᱤᱠᱮᱞ 28(2) ᱨᱮ ᱡᱟᱦᱟᱸ ᱥᱯᱚᱥᱴᱚ ᱟᱠᱟᱱᱟ ᱡᱮ ᱢᱤᱫᱴᱟᱝ ᱴᱨᱟᱥᱴ ᱵᱚᱱ ᱵᱮᱱᱟᱣ ᱫᱟᱲᱮᱭᱟᱜᱼᱟ, ᱡᱟᱦᱟᱸ ᱴᱨᱟᱥᱴ ᱨᱮ ᱪᱮ ᱟᱵᱚ ᱡᱟᱹᱛᱤ ᱨᱮᱱᱟᱝ, ᱟᱵᱚ ᱥᱟᱶᱛᱟ ᱨᱮᱱᱟᱝ, ᱟᱵᱚ ᱫᱷᱚᱨᱚᱢ ᱨᱮᱱᱟᱝ ᱥᱟᱶᱛᱮ ᱚᱞ ᱪᱤᱠᱤ ᱵᱚ ᱪᱷᱟᱨᱟᱣ ᱫᱟᱲᱮᱭᱟᱜᱼᱟ ᱢᱮᱱᱛᱮ ᱚᱞ ᱵᱩᱴᱟᱹ ᱟᱠᱟᱱᱟ᱾ ᱚᱱᱟᱛᱮ ᱥᱟᱱᱟᱢ ᱜᱟᱶᱛᱟ ᱠᱚᱞᱤᱧ ᱱᱮᱦᱚᱨ ᱠᱚᱣᱟ, ᱥᱚᱨᱠᱟᱨᱟᱜ ᱛᱮᱢᱟ ᱡᱩᱫᱤ ᱵᱟᱵᱚᱱ ᱪᱟᱞᱟᱜ ᱠᱟᱱᱟ, 1992 ᱛᱮ ᱵᱟᱵᱚᱱ ᱪᱟᱞᱟᱣ ᱞᱮᱱᱟ, 2007 ᱛᱮ ᱵᱟᱵᱚᱱ ᱪᱟᱞᱟᱜ ᱠᱟᱱᱟ, 2014 ᱛᱮ ᱵᱟᱵᱚᱱ ᱪᱟᱞᱟᱜ ᱠᱟᱱᱟ, 2020 ᱛᱮ ᱵᱟᱵᱚᱱ ᱪᱟᱞᱟᱜ ᱠᱟᱱᱟ, ᱮᱱᱠᱷᱟᱱ ᱟᱵᱚ ᱛᱮ ᱟᱵᱚ ᱥᱠᱩᱞ ᱵᱚᱱ ᱵᱮᱱᱟᱣᱟ, ᱟᱵᱚᱣᱟᱜ ᱫᱷᱚᱨᱚᱢ, ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱚᱞ ᱪᱤᱠᱤ ᱵᱚ ᱪᱷᱟᱨᱟᱣᱟ ᱢᱮᱱᱛᱮ ᱥᱟᱱᱟᱢ ᱜᱟᱶᱛᱟ ᱠᱚᱴᱷᱮᱱ ᱵᱟᱨ ᱵᱟᱨ ᱞᱤᱧ ᱱᱮᱦᱚᱨᱚᱜ ᱠᱟᱱᱟ᱾ ᱜᱟᱶᱛᱟ ᱠᱚ ᱛᱩᱞᱩᱡ ᱡᱩᱫᱤ ᱤᱧᱟᱹᱜ ᱠᱟᱛᱷᱟ ᱥᱮᱴᱮᱨᱚᱜ ᱠᱟᱱᱟ, ᱟᱹᱞᱤᱧ ᱡᱟᱦᱟᱸ ᱛᱤᱱᱟᱹᱜ ᱠᱟᱛᱷᱟ ᱞᱤᱧ ᱢᱮᱱ ᱵᱟᱪᱚᱜ ᱫᱚᱦᱚ ᱠᱮᱜᱼᱟ, ᱚᱱᱟ ᱠᱚᱵᱚᱱ ᱛᱩᱱᱠᱷᱤ ᱛᱚᱞᱟᱥ ᱢᱟ, ᱥᱚᱝᱵᱤᱫᱷᱟᱱ ᱨᱮᱱᱟᱜ ᱵᱮᱵᱚᱥᱛᱷᱟ ᱵᱚ ᱟᱯᱱᱟᱨ ᱢᱟ᱾ ᱢᱟ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ, ᱫᱩᱠᱷᱤᱨᱟᱢ ᱢᱩᱨᱢᱩ ᱜᱚᱢᱠᱮ ᱛᱤᱠᱤᱱ᱾ ᱛᱚᱵᱮ ᱛᱮᱦᱮᱧ ᱡᱟᱦᱟᱱᱟᱜ ᱟᱵᱚ ᱵᱚ ᱟᱸᱡᱚᱢ ᱟᱠᱟᱫ ᱜᱮᱭᱟ, ᱡᱟᱦᱟᱸ ᱩᱲᱤᱭᱟᱹ ᱠᱚᱛᱮ ᱵᱚ ᱚᱞᱚᱜ ᱠᱟᱱᱟ ᱡᱮ ᱵᱟᱝ ᱢᱟᱛᱨᱩᱵᱷᱟᱥᱟ ᱢᱟᱛᱨᱩ ᱫᱩᱜᱽᱫᱷᱚ ᱥᱚᱢᱚᱛᱮ, ᱱᱚᱣᱟ ᱠᱟᱛᱷᱟ ᱫᱚ ᱨᱚᱵᱤᱱᱫᱨᱚᱱᱟᱛᱷ ᱴᱷᱟᱠᱩᱨ, ᱱᱩᱠᱤᱱ ᱫᱚᱠᱤᱱ ᱦᱩᱭᱩᱜ ᱠᱟᱱᱟ ᱵᱤᱥᱥᱚ ᱠᱚᱵᱤ ᱠᱟᱱᱟ ᱠᱤᱱ᱾ ᱱᱩᱠᱤᱱ ᱡᱟᱦᱟᱸ ᱡᱚᱱᱚᱜᱚᱬᱚ ᱢᱚᱱᱚ ᱚᱫᱷᱤᱱᱟᱭᱚᱠ ᱡᱚᱭᱚ ᱦᱮ ᱠᱤᱱ ᱚᱞ ᱞᱮᱫᱼᱟ, ᱩᱱᱠᱤᱱ ᱜᱮᱠᱤᱱ ᱚᱞ ᱞᱮᱫᱼᱟ ᱡᱮ ᱵᱟᱝᱟ ᱢᱟᱛᱨᱩᱵᱷᱟᱥᱟ ᱢᱟᱛᱨᱩ ᱫᱩᱜᱽᱫᱷᱚ ᱥᱚᱢᱚᱛᱮ, ᱢᱮᱱᱫᱚ ᱡᱟᱱᱟᱢ ᱟᱲᱟᱝ ᱫᱚ ᱟᱭᱳ ᱠᱚᱲᱟᱢ ᱛᱚᱣᱟ ᱵᱟᱨᱟᱵᱟᱨᱤ ᱵᱷᱟᱥᱟ ᱠᱟᱱᱟ, ᱢᱮᱱᱠᱷᱟᱱ ᱦᱤᱱᱫᱤ, ᱤᱝᱞᱤᱥ, ᱩᱲᱤᱭᱟᱹ ᱠᱚᱜᱮ ᱟᱭᱳ ᱠᱚᱲᱟᱢ ᱛᱚᱣᱟ ᱫᱚ ᱵᱟᱨᱟᱵᱟᱨᱤ ᱵᱷᱟᱥᱟ ᱠᱟᱱᱟ, ᱢᱮᱱᱠᱷᱟᱱ ᱟᱵᱚ ᱥᱟᱱᱛᱟᱲ ᱟᱲᱟᱝ ᱫᱚ ᱪᱮᱫ ᱟᱭᱳ ᱠᱚᱲᱟᱢ ᱛᱚᱣᱟ ᱵᱟᱨᱟᱵᱟᱨᱤ ᱵᱷᱟᱥᱟ ᱵᱟᱝ ᱠᱟᱱᱛᱮ ᱪᱮᱫ ᱛᱮᱦᱮᱧ ᱟᱵᱚ ᱡᱟᱦᱟᱸ ᱛᱤᱱᱟᱹᱝ ᱜᱮ ᱟᱹᱥᱩᱞᱚᱜ ᱞᱟᱹᱜᱤᱫ ᱦᱤᱱᱫᱤ, ᱤᱝᱞᱤᱥ, ᱩᱲᱤᱭᱟᱹ ᱛᱮᱵᱚ ᱚᱞᱚᱜ ᱠᱟᱱᱟ, ᱚᱞᱚᱜ ᱠᱮᱫ ᱯᱚᱨᱮ ᱛᱮᱦᱮᱧ ᱴᱟᱠᱟ ᱯᱩᱭᱥᱟᱹ ᱵᱚ ᱤᱱᱠᱚᱢ ᱠᱮᱫ ᱯᱚᱨᱮ ᱟᱵᱚ ᱛᱮᱦᱮᱧ ᱡᱟᱱᱟᱢ ᱟᱲᱟᱝ ᱵᱚ ᱦᱤᱨᱠᱟᱹᱣᱟᱜ ᱠᱟᱱᱟ, ᱢᱮᱱᱫᱚ ᱡᱟᱱᱟᱢ ᱚᱞ ᱠᱷᱚᱱᱟᱜ ᱵᱚ ᱥᱟᱦᱟᱜ ᱠᱟᱱᱟ᱾ ᱱᱚᱝᱠᱟ ᱟᱞᱚ ᱦᱩᱭᱩᱜ ᱢᱟ᱾ ᱡᱟᱦᱟᱸᱭ ᱜᱟᱶᱛᱟ ᱠᱚᱜᱮ ᱛᱮᱦᱮᱧ ᱟᱵᱚᱣᱟᱜ ᱯᱟᱹᱨᱥᱤ ᱞᱟᱹᱜᱤᱫ, ᱟᱵᱚᱣᱟᱜ ᱦᱟᱥᱟ ᱞᱟᱹᱜᱤᱫ, ᱟᱵᱚᱣᱟᱜ ᱵᱷᱟᱥᱟ ᱞᱟᱹᱜᱤᱫ, ᱡᱟᱹᱛᱤ ᱞᱟᱹᱜᱤᱫ, ᱚᱞ ᱪᱤᱠᱤ ᱞᱟᱹᱜᱤᱫ ᱠᱚ ᱪᱷᱩᱴᱟᱹᱣ ᱟᱠᱟᱱᱟ, ᱡᱟᱦᱟᱸ ᱞᱮᱠᱟ ᱛᱮᱜᱮ ᱩᱱᱠᱩ ᱟᱵᱚ ᱥᱟᱯᱳᱨᱴ ᱵᱚ ᱮᱢᱟ ᱠᱚᱣᱟ᱾ ᱟᱹᱞᱤᱧ ᱥᱟᱶᱛᱟ ᱥᱟᱜᱟᱲ ᱤᱭᱩᱴᱩᱵᱽ ᱯᱟᱦᱴᱟ ᱥᱮᱫ ᱠᱷᱚᱱᱟᱜ ᱱᱮᱦᱚᱨ ᱞᱤᱧ ᱛᱟᱦᱮᱱ ᱠᱟᱱᱟ᱾ ᱥᱟᱶᱛᱮ ᱟᱵᱚ ᱵᱚ ᱵᱟᱲᱟᱭ ᱜᱮᱭᱟ ᱡᱮ ᱵᱟᱝ ᱜᱩᱨᱩ ᱜᱚᱢᱠᱮ ᱛᱟᱹᱠᱤᱱ ᱱᱚᱣᱟ ᱡᱤᱱᱤᱥ ᱠᱤᱱ ᱚᱞ ᱟᱠᱟᱫᱼᱟ, ᱟᱢ ᱥᱮᱬᱟᱜ ᱮᱢ ᱢᱮᱱᱮᱫ ᱠᱷᱟᱱ ᱫᱚ ᱯᱟᱹᱨᱥᱤ ᱢᱟᱲᱟᱝ ᱥᱮᱬᱟᱭ ᱛᱟᱢ, ᱟᱨ ᱯᱟᱹᱨᱥᱤ ᱥᱮᱬᱟᱜ ᱮᱢ ᱢᱮᱱᱮᱫ ᱠᱷᱟᱱ ᱫᱚ ᱚᱞ ᱢᱟᱲᱟᱝ ᱥᱮᱬᱟᱭ ᱛᱟᱢ᱾ ᱛᱮᱦᱮᱧ ᱦᱤᱱᱫᱤ, ᱤᱝᱞᱤᱥ, ᱩᱲᱤᱭᱟ ᱡᱚᱛᱚ ᱚᱞ ᱠᱚ ᱞᱟᱦᱟ ᱪᱟᱵᱟ ᱟᱠᱟᱫ, ᱥᱮᱬᱟ ᱪᱟᱵᱟ ᱟᱠᱟᱫ ᱠᱚ᱾ ᱚᱞ ᱫᱚ ᱛᱤᱱ ᱥᱚᱢᱚᱭ ᱥᱮᱬᱟ ᱟᱠᱟᱱᱟ ᱢᱮᱱᱛᱮ ᱟᱵᱚ ᱵᱚ ᱵᱷᱟᱹᱵᱤᱭᱟ? ᱚᱞ ᱫᱚ ᱩᱱ ᱥᱚᱢᱚᱭ ᱥᱮᱬᱟ ᱟᱠᱟᱱᱟ ᱢᱮᱱᱛᱮ ᱟᱵᱚ ᱵᱚ ᱵᱷᱟᱹᱵᱤᱭᱟ ᱡᱮ ᱵᱟᱝᱟ ᱚᱱᱟ ᱚᱞ ᱛᱮ ᱟᱵᱚ ᱪᱟᱹᱠᱨᱤ, ᱱᱩᱠᱨᱤ, ᱴᱟᱠᱟ ᱯᱩᱭᱥᱟᱹ ᱵᱚ ᱟᱨᱡᱟᱣ ᱫᱟᱲᱮᱭᱟᱜᱼᱟ, ᱛᱚᱵᱮ ᱮᱱᱟᱝ ᱵᱚ ᱵᱷᱟᱹᱵᱤᱭᱟ ᱡᱮ ᱵᱟᱝᱟ ᱚᱱᱟ ᱚᱞ ᱫᱚ ᱥᱮᱬᱟᱭᱮᱱᱟ ᱢᱮᱱᱛᱮ᱾ ᱟᱨ ᱛᱤᱱ ᱥᱚᱢᱚᱭ ᱟᱵᱚ ᱚᱞ ᱪᱤᱠᱤ ᱚᱞ ᱛᱮ ᱪᱟᱹᱠᱨᱤ ᱱᱩᱠᱨᱤ ᱠᱚ ᱟᱹᱣᱨᱤ ᱵᱚ ᱧᱟᱢᱟ, ᱩᱱ ᱫᱷᱟᱹᱵᱤᱡ ᱫᱚ ᱱᱟᱦᱟᱜ ᱚᱞ ᱪᱤᱠᱤ ᱫᱚ ᱥᱮᱬᱟ ᱟᱠᱟᱱᱟ ᱢᱮᱱᱛᱮ ᱫᱚ ᱵᱟᱝ ᱵᱚ ᱵᱷᱟᱹᱵᱤᱭᱮᱜᱼᱟ᱾ ᱛᱚᱵᱮ ᱚᱞ ᱪᱤᱠᱤ ᱥᱮᱬᱟ ᱦᱚᱪᱚ ᱞᱟᱹᱜᱤᱫ ᱛᱮ ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ ᱡᱮ ᱵᱟᱝᱟ ᱡᱟᱦᱟᱸ ᱜᱮ ᱜᱟᱶᱛᱟ ᱠᱚᱠᱚ ᱪᱷᱩᱴᱟᱹᱣ ᱟᱠᱟᱱᱟ ᱟᱨ ᱡᱟᱦᱟᱸ ᱜᱮ ᱜᱩᱨᱩ ᱜᱚᱢᱠᱮ ᱱᱟᱦᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ 1960-40 ᱨᱮ ᱠᱤᱱ ᱵᱮᱨᱮᱫ ᱦᱚᱴᱚ ᱟᱠᱟᱫ, ᱚᱱᱟ ᱛᱩᱞᱩᱡ ᱛᱮᱜᱮ ᱡᱟᱦᱟᱸ ᱛᱤᱱᱟᱹᱝ ᱜᱮ ᱟᱹᱫᱤᱵᱟᱹᱥᱤ ᱠᱚᱣᱟᱜ ᱜᱟᱶᱛᱟ ᱢᱮᱱᱟᱜᱼᱟ, ᱚᱱᱟ ᱛᱩᱞᱩᱡ ᱛᱮ ᱥᱟᱶ ᱠᱟᱛᱮᱫ ᱟᱵᱚ ᱥᱚᱨᱠᱟᱨ ᱴᱷᱮᱱ ᱫᱟᱹᱵᱤ ᱥᱟᱠᱟᱢ ᱵᱚ ᱮᱢᱟ ᱟᱨ ᱵᱚ ᱪᱷᱩᱴᱟᱹᱜᱼᱟ ᱢᱮᱱᱛᱮ ᱦᱤᱡᱩᱜ ᱠᱟᱱ ᱨᱮ ᱡᱟᱦᱟᱱᱟᱜ 2025 ᱡᱚᱥ ᱚᱞᱪᱤᱠᱤ ᱢᱤᱥᱚᱱ ᱡᱟᱦᱟᱸ ᱠᱚ ᱢᱮᱱᱟᱜ, ᱚᱱᱟ ᱥᱟᱛ ᱦᱚᱪᱚ ᱞᱟᱹᱜᱤᱫ, ᱥᱟᱹᱨ ᱦᱚᱪᱚ ᱞᱟᱹᱜᱤᱫ ᱥᱟᱱᱟᱢ ᱠᱚᱜᱮ ᱵᱚ ᱡᱩᱢᱤᱫᱚᱜᱼᱟ ᱟᱨ ᱥᱟᱱᱟᱢ ᱥᱚᱝᱜᱚᱴᱷᱚᱱ ᱠᱚᱜᱮ ᱵᱚ ᱢᱤᱫᱚᱜᱼᱟ ᱢᱮᱱᱛᱮ ᱱᱮᱦᱚᱨ ᱦᱩᱭᱩᱜ ᱠᱟᱱᱟ᱾ ᱛᱚᱵᱮ ᱜᱚᱢᱠᱮ ᱛᱟᱹᱠᱤᱱ ᱟᱨ ᱠᱟᱹᱴᱤᱡ ᱠᱤᱱ ᱞᱟᱹᱭ ᱧᱚᱜᱟ ᱱᱤᱛᱚᱜ᱾ ᱡᱟᱦᱟᱸᱭ ᱠᱚᱜᱮ ᱱᱟᱦᱟᱜ ᱟᱵᱚ ᱥᱠᱩᱞ ᱵᱮᱨᱮᱫ ᱥᱟᱱᱟᱭᱮᱫ ᱵᱚᱱᱟ ᱱᱟᱦᱟᱜ, ᱟᱵᱚ ᱢᱟ ᱚᱱᱟ ᱟᱨᱴᱤᱠᱮᱞ 28(2) ᱨᱮᱭᱟᱜ ᱠᱟᱛᱷᱟ ᱡᱟᱦᱟᱸ ᱞᱤᱧ ᱢᱮᱱ ᱠᱮᱜᱼᱟ, ᱟᱵᱚ ᱴᱨᱟᱥᱴ ᱵᱚᱱ ᱵᱮᱱᱟᱣᱟ, ᱥᱟᱶᱛᱮ ᱟᱨᱴᱤᱠᱮᱞ 29 ᱟᱨ 30 ᱨᱮ ᱚᱠᱟ ᱞᱮᱠᱟ ᱟᱵᱚ ᱮᱡᱩᱠᱮᱥᱚᱱ ᱥᱤᱥᱴᱮᱢ ᱵᱚᱱ ᱵᱮᱱᱟᱣᱟ, ᱟᱨᱴᱤᱠᱮᱞ 29 ᱟᱨ 30 ᱨᱮ ᱚᱱᱟ ᱦᱚᱸ ᱚᱞ ᱵᱩᱴᱟᱹ ᱟᱠᱟᱱᱟ᱾ ᱟᱨ ᱫᱷᱚᱨᱚᱢ ᱠᱟᱛᱷᱟ ᱡᱩᱫᱤ ᱵᱚᱱ ᱢᱮᱱᱟ, ᱫᱷᱚᱨᱚᱢ ᱠᱟᱛᱷᱟ ᱦᱚᱸ ᱟᱵᱚᱣᱟᱜ ᱟᱨᱴᱤᱠᱮᱞ 25 ᱠᱷᱚᱱ 28 ᱫᱷᱟᱹᱨᱤᱡ ᱱᱚᱣᱟ ᱫᱷᱚᱨᱚᱢ ᱠᱟᱛᱷᱟ ᱦᱚᱸ ᱚᱸᱰᱮ ᱚᱞ ᱵᱩᱴᱟᱹ ᱟᱠᱟᱱᱟ, ᱠᱟᱞᱪᱟᱨ ᱠᱟᱛᱷᱟ ᱦᱚᱸ ᱚᱞ ᱵᱩᱴᱟᱹ ᱟᱠᱟᱱᱟ᱾ ᱚᱱᱟᱛᱮ ᱟᱵᱚ ᱡᱩᱫᱤ ᱥᱟᱹᱨᱤ ᱛᱮᱜᱮ ᱵᱚᱱ ᱠᱷᱚᱡᱚᱜ ᱠᱟᱱᱟ, ᱮᱱᱠᱷᱟᱱ ᱟᱵᱚ ᱚᱞᱪᱤᱠᱤ ᱨᱮᱱᱟᱜ ᱩᱛᱱᱟᱹᱣ ᱵᱚᱱ ᱠᱷᱚᱡᱚᱜ ᱠᱟᱱᱟ, ᱮᱱᱠᱷᱟᱱ ᱴᱨᱟᱥᱴ ᱵᱚ ᱵᱮᱱᱟᱣᱟ ᱟᱨ ᱟᱨᱴᱤᱠᱮᱞ 29 ᱟᱨ 30 ᱵᱚᱱ ᱠᱟᱨᱡᱚᱠᱟᱨᱤᱭᱟ ᱢᱮᱱᱛᱮ ᱟᱸᱥ, ᱡᱚᱛᱚ ᱠᱚᱴᱷᱮᱱ ᱢᱟ ᱟᱸᱥ ᱞᱤᱧ ᱫᱚᱦᱚ ᱠᱮᱜᱼᱟ᱾ ᱡᱚᱦᱟᱨ ᱜᱮ᱾ ᱟᱭᱢᱟ ᱥᱟᱨᱦᱟᱣ᱾ ᱛᱚᱵᱮ ᱠᱚᱭᱮᱞ ᱯᱚᱧᱪᱟᱱᱚᱱ ᱢᱟᱨᱰᱤ ᱜᱚᱢᱠᱮ ᱛᱤᱠᱤᱱ ᱱᱚᱣᱟ ᱠᱤᱱ ᱚᱞ ᱞᱮᱜᱼᱟ, ᱢᱩᱪᱟᱹᱫ ᱨᱮᱞᱤᱧ ᱞᱟᱹᱭᱟ ᱡᱮ ᱵᱟᱝᱟ, ᱫᱤᱥᱚᱢ ᱦᱚᱸ ᱯᱷᱩᱨᱜᱟᱹᱞ ᱮᱱᱟ, ᱨᱟᱭ ᱦᱚᱸ ᱟᱹᱨᱩᱭᱮᱱᱟ, ᱫᱤᱥᱚᱢ ᱦᱚᱸ ᱯᱷᱩᱨᱜᱟᱹᱞ ᱮᱱᱟ, ᱨᱟᱭ ᱦᱚᱸ ᱟᱹᱨᱩᱭᱮᱱᱟ, ᱟᱢ ᱫᱚ ᱦᱮᱦᱮᱞᱩ ᱱᱤᱛ ᱦᱚᱸᱢ ᱛᱷᱤᱨ ᱟᱠᱟᱱᱟ᱾ ᱟᱢ ᱚᱣᱟᱨᱚᱜ ᱞᱟᱹᱜᱤᱫ, ᱟᱢ ᱵᱟᱧᱪᱟᱜ ᱞᱟᱹᱜᱤᱫ ᱦᱚᱨ ᱫᱚ ᱟᱢ ᱛᱮᱜᱮ ᱧᱟᱢ ᱡᱚᱝ ᱢᱮ᱾ ᱢᱮᱱᱫᱚ ᱟᱵᱚ ᱵᱟᱧᱪᱟᱜ ᱞᱟᱹᱜᱤᱫ ᱟᱨ ᱟᱵᱚ ᱚᱣᱟᱨᱚᱜ ᱞᱟᱹᱜᱤᱫ ᱟᱵᱚ ᱫᱚ ᱦᱚᱨ ᱫᱚ ᱟᱵᱚ ᱛᱮᱜᱮ ᱵᱚ ᱯᱟᱱᱛᱮ ᱧᱟᱢᱟ᱾ ᱟᱨ ᱡᱟᱦᱟᱸ ᱮᱴᱟᱜ ᱦᱚᱲᱟᱜ ᱦᱚᱨ ᱛᱮ ᱟᱵᱚ ᱪᱟᱞᱟᱜ ᱞᱟᱹᱜᱤᱫ ᱛᱮ ᱵᱟᱝ ᱵᱚ ᱵᱷᱮᱣᱱᱟᱜᱼᱟ, ᱚᱱᱟ ᱮᱴᱟᱜ ᱦᱚᱲᱟᱜ ᱦᱚᱨ ᱛᱮ ᱵᱟᱝ ᱪᱟᱞᱟᱜ ᱞᱟᱹᱜᱤᱫ ᱜᱮ ᱜᱩᱨᱩ ᱜᱚᱢᱠᱮ ᱛᱤᱠᱤᱱ ᱱᱚᱣᱟ ᱠᱤᱱ ᱚᱞ ᱞᱮᱜᱼᱟ, ᱫᱷᱤᱨᱤ ᱫᱟᱱᱟᱝ ᱨᱮ ᱯᱟᱹᱥᱤ ᱛᱟᱞᱟᱨᱮ ᱪᱟᱨᱟ ᱧᱮᱞᱛᱮ ᱯᱚᱛᱟᱢ ᱟᱞᱚᱢ ᱟᱬᱜᱚᱱᱟ, ᱪᱟᱨᱟ ᱫᱚᱢ ᱡᱚᱡᱚᱢᱟ, ᱯᱟᱹᱥᱤ ᱛᱮᱢ ᱛᱚᱞᱚᱜᱼᱟ, ᱛᱚᱞᱚᱜ ᱞᱟᱹᱜᱤᱫ ᱫᱚ ᱯᱚᱛᱟᱢ ᱟᱞᱚᱢ ᱟᱬᱜᱚᱱᱟ᱾ ᱡᱚᱛᱚ ᱦᱚᱲ ᱯᱟᱲᱦᱟᱜ ᱞᱟᱹᱜᱤᱫ ᱵᱚ ᱪᱮᱥᱴᱟᱭᱟ, ᱡᱟᱦᱟᱸ ᱜᱩᱨᱩ ᱜᱚᱢᱠᱮ ᱚᱞ ᱟᱠᱟᱫ ᱟᱭ, ᱵᱟᱝᱢᱟ ᱟᱨ ᱟᱵᱚᱨᱮᱱ ᱦᱟᱯᱲᱟᱢ ᱠᱚ ᱯᱚᱛᱚᱵ ᱡᱟᱦᱟᱸ ᱠᱚ ᱚᱞ ᱠᱟᱛᱮ ᱠᱚ ᱵᱟᱹᱜᱤ ᱦᱚᱴᱚ ᱟᱠᱟᱫ ᱵᱚᱱᱟ, ᱮᱴᱟᱜ ᱪᱤᱠᱤᱛᱮ ᱚᱞᱚᱜ ᱥᱟᱶ ᱥᱟᱶᱛᱮ ᱟᱵᱚᱣᱟᱜ ᱪᱤᱠᱤᱛᱮ ᱚᱞ ᱞᱮᱱ ᱮᱱᱟᱝ ᱜᱮ ᱟᱵᱚ ᱡᱟᱹᱥᱛᱤ ᱛᱮ ᱡᱟᱹᱥᱛᱤ ᱵᱚ ᱥᱤᱠᱠᱷᱤᱛ ᱫᱟᱲᱮᱭᱟᱜᱼᱟ᱾ ᱛᱮᱦᱮᱧ ᱮᱴᱟᱜ ᱪᱤᱠᱤᱛᱮ, ᱟᱠᱚᱣᱟᱜ ᱪᱤᱠᱤᱛᱮ ᱠᱚ ᱡᱟᱹᱥᱛᱤ ᱠᱚ ᱥᱮᱭᱟᱱ ᱟᱠᱟᱱ ᱠᱷᱟᱹᱛᱤᱨ ᱛᱮᱦᱮᱧ ᱥᱮᱬᱟ ᱥᱮᱬᱟ ᱟᱠᱚ ᱥᱟᱭᱮᱱᱴᱤᱥᱴ ᱠᱚ ᱵᱮᱱᱟᱣ ᱟᱠᱟᱱᱟ, ᱟᱹᱰᱤᱜᱟᱱ ᱡᱤᱱᱤᱥ ᱟᱠᱚ ᱠᱚ ᱠᱚᱨᱟᱣ ᱫᱟᱲᱮ ᱟᱠᱟᱫ᱾ ᱛᱮᱦᱮᱧ ᱟᱵᱚᱣᱟᱜ ᱪᱤᱠᱤᱛᱮ ᱟᱵᱚ ᱩᱱᱟᱹᱜ ᱵᱟᱝᱵᱚ ᱚᱞ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱟᱵᱚ ᱟᱹᱰᱤ ᱯᱟᱹᱪᱷᱞᱟᱹ ᱨᱮ ᱢᱮᱱᱟᱜ ᱵᱚᱱᱟ᱾ ᱛᱚᱵᱮ ᱛᱮᱦᱮᱧ ᱡᱟᱦᱟᱸ ᱜᱮ ᱛᱮᱦᱮᱧ ᱱᱚᱣᱟ ᱵᱷᱤᱰᱤᱭᱳ ᱡᱟᱦᱟᱸ ᱵᱚ ᱧᱮᱞ ᱟᱠᱟᱫᱼᱟ, ᱟᱹᱞᱤᱧ ᱥᱟᱶᱛᱟ ᱥᱟᱜᱟᱲ ᱤᱭᱩᱴᱩᱵ ᱵᱚᱨᱚ ᱢᱟᱹᱱ ᱫᱩᱠᱷᱤᱥᱟᱢ ᱢᱩᱨᱢᱩ ᱯᱟᱥᱴᱟ ᱥᱮᱱ ᱠᱷᱚᱱᱟᱜ ᱥᱟᱭ ᱥᱟᱭ ᱡᱚᱦᱟᱨ᱾ ᱛᱤᱱᱟᱹᱜ ᱢᱤᱱᱤᱴ ᱦᱩᱭᱱᱟ? ᱡᱚᱦᱟᱨ, ᱟᱹᱞᱤᱧ ᱟᱥᱮᱠᱟ ᱯᱟᱦᱴᱟ ᱠᱷᱚᱱ ᱥᱩᱱᱫᱚᱨ ᱢᱳᱦᱚᱱ ᱢᱩᱨᱢᱩ ᱞᱤᱧ ᱢᱮᱱᱮᱫᱼᱟ ᱞᱤᱧ᱾ ᱛᱚ ᱟᱥᱮᱠᱟ ᱯᱟᱦᱴᱟ ᱠᱷᱚᱱ ᱞᱩᱜᱩᱵᱩᱨᱩ ᱥᱮᱱᱚᱜ ᱞᱟᱹᱜᱤᱫ ᱠᱚᱢᱤᱴᱤ ᱵᱷᱚᱞᱮᱱᱴᱤᱭᱟᱨ ᱜᱚᱲᱚ ᱥᱚᱯᱚᱦᱚᱫ ᱞᱟᱹᱜᱤᱫ ᱟᱹᱞᱤᱧ ᱱᱚᱰᱮ ᱠᱚᱲᱟ ᱠᱩᱲᱤ ᱠᱚᱣᱟᱜ ᱯᱷᱚᱨᱢ ᱞᱤᱧ ᱨᱤᱥᱤᱵᱷ ᱮᱜᱼᱟ ᱱᱟᱦᱟᱜ᱾ ᱛᱚ ᱱᱚᱰᱮ ᱯᱷᱚᱨᱢ ᱱᱟᱦᱟᱜ ᱯᱷᱤᱞᱟᱯᱚᱜ ᱠᱟᱱᱟ, ᱱᱚᱣᱟ ᱢᱤᱫᱴᱟᱝ ᱪᱟᱹᱞᱩ ᱠᱟᱱᱟ ᱵᱷᱚᱞᱮᱱᱴᱤᱭᱟᱨ ᱞᱟᱹᱜᱤᱫ᱾ ᱛᱚ ᱱᱚᱰᱮ ᱟᱥᱮᱠᱟ ᱠᱷᱚᱱᱟᱜ 24 ᱛᱟᱹᱨᱤᱠᱷ ᱚᱰᱚᱠᱚᱜᱼᱟ᱾ ᱛᱚ ᱡᱟᱦᱟᱸᱭ ᱠᱚ ᱠᱚᱲᱟ ᱠᱩᱲᱤ ᱠᱚ ᱛᱟᱵᱚᱱ ᱞᱩᱜᱩᱵᱩᱨᱩ ᱥᱮᱱ ᱠᱟᱛᱮ ᱵᱷᱚᱞᱮᱱᱴᱤᱭᱟᱨ ᱠᱟᱹᱢᱤ ᱞᱟᱹᱜᱤᱫ ᱜᱚᱲᱚ ᱥᱚᱯᱚᱦᱚᱫ ᱮᱢᱚᱜ ᱞᱟᱹᱜᱤᱫ ᱨᱤᱠᱟᱹᱭᱮᱫᱼᱟ ᱵᱚᱱ, ᱮᱱᱠᱷᱟᱱ ᱟᱹᱞᱤᱧ ᱥᱟᱞᱟᱜ ᱵᱚᱱ ᱡᱳᱜᱟᱡᱳᱜᱽ ᱫᱚᱦᱚᱭ ᱢᱟ᱾ ᱟᱨ ᱟᱫᱷᱟᱨ ᱠᱟᱨᱰ ᱡᱮᱨᱚᱠᱥ, ᱯᱷᱳᱴᱳ ᱵᱟᱨᱭᱟ, 200 ᱴᱟᱠᱟ ᱱᱟᱦᱟᱜ ᱥᱟᱵᱢᱤᱴᱚᱜ ᱠᱟᱱᱟ᱾ ᱚᱱᱟ ᱦᱤᱥᱟᱹᱵ ᱛᱮ ᱡᱟᱦᱟᱸ ᱥᱮᱱᱚᱜ ᱥᱟᱱᱟᱭᱮᱫ ᱵᱚᱱᱟ, ᱞᱚᱜᱚᱱ ᱫᱷᱟᱨᱟ ᱵᱚᱱ ᱥᱟᱵᱢᱤᱴ ᱟᱵᱚᱱ᱾ ᱚᱱᱟ ᱥᱟᱶᱛᱮ ᱱᱩᱠᱩᱣᱟᱜ ᱜᱨᱩᱯ ᱞᱤᱰᱟᱨ ᱞᱟᱹᱜᱤᱫ ᱛᱮ ᱟᱨᱚ ᱱᱚᱝᱠᱟ ᱵᱮᱵᱚᱥᱛᱷᱟ ᱢᱮᱱᱟᱜᱼᱟ, ᱡᱮᱢᱚᱱ ᱟᱞᱚ ᱵᱚᱱ ᱟᱯᱟᱫ ᱢᱟ ᱢᱮᱱᱛᱮ ᱚᱱᱟ ᱯᱷᱚᱨᱢ ᱱᱟᱦᱟᱜ ᱢᱮᱱᱟᱜᱼᱟ᱾